ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱡᱚᱦᱟᱨ᱾ ᱡᱚᱦᱟᱨ ᱜᱮ᱾ ᱟᱫᱚ ᱱᱚᱜᱼᱚᱭ ᱛᱮᱦᱮᱧ ᱫᱚ ᱱᱩᱭ ᱴᱷᱮᱡ ᱦᱮᱡ ᱦᱩᱭ ᱠᱟᱱᱟ᱾ ᱟᱫᱚ ᱚᱱᱟᱜᱮ ᱱᱚᱝᱠᱟ ᱵᱷᱤᱰᱤᱭᱳ ᱵᱮᱱᱟᱣ ᱵᱟᱲᱟᱭᱮᱫ ᱠᱟᱱᱛᱮ ᱤᱧ ᱦᱚᱸᱧ ᱥᱮ ᱱᱚᱣᱟ ᱟᱰᱮ ᱯᱟᱥᱮ ᱨᱮᱞᱤᱧ ᱜᱟᱛᱮ ᱵᱟᱲᱟᱜ ᱜᱮᱭᱟ᱾ ᱟᱫᱚ ᱦᱮᱡ ᱦᱩᱭᱱᱟ᱾ ᱟᱫᱚ ᱚᱱᱟᱜᱮ ᱵᱚᱞᱮ ᱱᱚᱣᱟ ᱱᱩᱭᱟᱜ ᱪᱮᱱᱮᱞ ᱫᱟᱨᱟᱛᱮ ᱵᱚᱞᱮ ᱢᱤᱫ ᱵᱟᱨ ᱠᱟᱛᱷᱟ ᱠᱚ ᱞᱟᱹᱭ ᱥᱚᱫᱚᱨ ᱨᱮᱭᱟᱜ ᱟᱥᱚᱞ ᱠᱟᱛᱷᱟ ᱫᱚ᱾ ᱟᱫᱚ ᱚᱱᱟᱜᱮ ᱱᱤᱛᱚᱜ ᱱᱚᱜᱼᱚᱭ ᱵᱚᱱ ᱧᱮᱞᱮᱫ ᱠᱟᱱᱟ, ᱥᱟᱱᱛᱟᱞᱤ ᱚᱞ ᱪᱤᱠᱤ ᱱᱚᱰᱮ ᱟᱵᱚ ᱥᱟᱱᱛᱟᱞ ᱯᱟᱨᱜᱟᱱᱟ ᱨᱮ ᱞᱟᱹᱜᱩ ᱦᱚᱪᱚᱭ ᱨᱮᱭᱟᱜ ᱟᱹᱰᱤ ᱠᱩᱨᱩᱢᱩᱴᱩ ᱡᱳᱨᱥᱳᱨ ᱪᱟᱞᱟᱜ ᱠᱟᱱᱟ᱾ ᱢᱮᱱᱠᱷᱟᱱ ᱟᱞᱮ ᱱᱚᱣᱟ ᱥᱟᱱᱛᱟᱞ ᱯᱟᱨᱜᱟᱱᱟ ᱠᱷᱚᱡ ᱜᱮ ᱠᱷᱟᱥᱠᱟᱨ ᱟᱹᱞᱤᱧ ᱫᱚᱞᱤᱧ ᱵᱤᱨᱳᱫᱷᱚᱜ ᱠᱟᱱᱟ, ᱟᱨᱦᱚᱸ ᱦᱚᱲ, ᱟᱭᱢᱟ ᱦᱚᱲ ᱢᱮᱱᱟᱜ ᱠᱚᱣᱟ, ᱩᱱᱠᱩ ᱠᱚᱦᱚᱸ ᱠᱚ ᱯᱩᱨᱟᱹ ᱠᱚ ᱵᱤᱨᱳᱫᱷᱮᱫ ᱠᱟᱱᱟ᱾ ᱟᱨ ᱥᱟᱯᱳᱨᱴ ᱨᱮᱦᱚᱸ ᱟᱭᱢᱟ ᱦᱚᱲ ᱢᱮᱱᱟᱜ ᱠᱚᱜᱮᱭᱟ ᱥᱟᱱᱛᱟᱞ ᱯᱟᱨᱜᱟᱱᱟ ᱠᱷᱚᱱ, ᱩᱱᱠᱩ ᱠᱚ ᱯᱩᱨᱟᱹ ᱠᱚ ᱥᱟᱯᱳᱨᱴᱮᱫ ᱠᱟᱱ ᱜᱮᱭᱟ ᱩᱱᱠᱩ ᱦᱚᱸ᱾ ᱟᱫᱚ ᱪᱮᱫᱟᱜ ᱠᱚ ᱥᱟᱯᱳᱨᱴ ᱫᱟ, ᱚᱱᱟᱜᱮ ᱛᱷᱚᱲᱟ ᱞᱤᱧ ᱞᱟᱹᱭ ᱵᱩᱡᱷᱟᱹᱣ ᱯᱮᱭᱟ᱾ ᱟᱫᱚ ᱱᱚᱣᱟ ᱵᱷᱤᱰᱤᱭᱳ ᱡᱚᱛᱚ ᱯᱮ ᱧᱮᱞᱮᱫ ᱠᱟᱱᱟ ᱯᱟᱥᱮᱡ, ᱚᱠᱚᱭ ᱫᱚ ᱥᱟᱯᱳᱨᱴ ᱦᱚᱲ ᱠᱟᱱᱟ ᱯᱮ ᱟᱨ ᱚᱠᱚᱭ ᱫᱚ ᱵᱟᱯᱮ ᱥᱟᱯᱳᱨᱴ ᱫᱟ, ᱟᱹᱞᱤᱧ ᱥᱟᱯᱳᱨᱴ ᱨᱮ ᱥᱮ ᱱᱚᱰᱮ ᱟᱨ ᱱᱩᱠᱩ ᱟᱞᱮ ᱛᱤᱱᱟᱹᱜ ᱵᱟᱞᱮ ᱥᱟᱯᱳᱨᱴᱮᱫ ᱠᱟᱱ, ᱩᱱᱠᱩ ᱥᱟᱯᱳᱨᱴ ᱨᱮᱱ ᱦᱚᱲ ᱯᱮ ᱧᱮᱞᱮᱫ ᱠᱟᱱ ᱜᱮᱭᱟ᱾ ᱟᱫᱚ ᱚᱠᱚᱭ ᱠᱚ ᱵᱟᱯᱮ ᱥᱟᱯᱳᱨᱴᱮᱫ ᱠᱟᱱ ᱛᱟᱵᱚᱱ, ᱩᱱᱠᱩ ᱢᱟ ᱴᱷᱤᱠ ᱜᱮ, ᱢᱮᱱᱠᱷᱟᱱ ᱚᱠᱚᱭ ᱠᱚᱯᱮ ᱥᱟᱯᱳᱨᱴᱮᱫ ᱠᱟᱱ ᱛᱟᱵᱚᱱᱟ, ᱟᱯᱮ ᱴᱷᱮᱡ ᱜᱮ ᱵᱚᱞᱮ ᱱᱮᱦᱚᱨ ᱡᱚᱝ ᱠᱟᱛᱷᱟ ᱫᱚ ᱱᱚᱣᱟ ᱠᱟᱱᱟ, ᱟᱯᱮ ᱚᱞ ᱪᱤᱠᱤ ᱪᱮᱪᱮᱫ ᱥᱟᱱᱟᱭᱮᱫ ᱯᱮᱭᱟ, ᱪᱮᱫ ᱛᱟᱵᱚᱱ ᱯᱮ, ᱢᱟᱱᱟ ᱫᱚ ᱵᱟᱹᱱᱩᱜᱼᱟ᱾ ᱢᱮᱱᱠᱷᱟᱱ ᱟᱯᱮ ᱚᱱᱟ ᱪᱮᱫ ᱞᱮᱠᱟ ᱚᱞᱚᱜ ᱠᱟᱱᱟ, ᱨᱚᱲᱚᱜ ᱠᱟᱱᱟ, ᱚᱱᱟ ᱢᱤᱫ ᱫᱷᱚᱢ ᱯᱟᱲᱦᱟᱜ ᱛᱟᱵᱚᱱ ᱯᱮ᱾ ᱟᱫᱚ ᱟᱨ ᱚᱱᱠᱟ ᱟᱭᱢᱟ ᱰᱷᱮᱨ ᱢᱟᱦᱟᱥᱚᱭ ᱢᱮᱱᱟᱜ ᱠᱚᱜᱮᱭᱟ, ᱩᱱᱠᱩ ᱟᱯᱮ ᱧᱟᱯᱟᱢ ᱠᱚ ᱛᱟᱵᱚᱱ ᱯᱮ ᱟᱨ ᱩᱱᱠᱩ ᱴᱷᱮᱡ ᱠᱷᱚᱡ ᱪᱮᱫ ᱛᱟᱵᱚᱱ ᱯᱮ᱾ ᱟᱫᱚ ᱚᱱᱟᱜᱮ, ᱟᱫᱚ ᱟᱹᱞᱤᱧ ᱥᱮᱡ ᱠᱷᱚᱡ ᱡᱟᱦᱟᱸ ᱵᱩᱡᱷᱟᱹᱣ ᱢᱮᱱᱟᱜᱼᱟ, ᱟᱹᱞᱤᱧ ᱵᱟᱱᱟ ᱦᱚᱲ ᱥᱮᱡ ᱠᱷᱚᱡ, ᱟᱞᱮ ᱫᱚ ᱱᱚᱛᱮ ᱫᱚ ᱟᱹᱞᱤᱧ ᱫᱚ, ᱤᱧ ᱢᱚᱛᱚ ᱫᱚ ᱟᱹᱞᱤᱧ ᱫᱚ ᱵᱟᱹᱧ ᱢᱮᱱᱟ, ᱟᱹᱞᱤᱧ ᱵᱟᱱᱟ ᱦᱚᱲ, ᱟᱹᱞᱤᱧ ᱵᱟᱱᱟ ᱦᱚᱲ ᱢᱤᱞᱟᱹᱣ ᱠᱟᱛᱮ ᱞᱤᱧ ᱢᱮᱱᱮᱫ ᱠᱟᱱᱟ, ᱟᱹᱞᱤᱧ ᱥᱮᱡ ᱠᱷᱚᱡ ᱵᱚᱞᱮ ᱱᱚᱣᱟ ᱜᱮ ᱱᱮᱦᱚᱨ ᱢᱮᱱᱟᱜᱼᱟ, ᱟᱯᱮ ᱠᱚᱢ ᱥᱮ ᱠᱚᱢ ᱟᱯᱮ ᱯᱮ ᱥᱟᱯᱳᱨᱴᱮᱫ ᱠᱟᱱᱟ, ᱟᱯᱮ ᱵᱩᱡᱷᱟᱹᱣ ᱛᱟᱵᱚᱱ ᱯᱮ, ᱱᱤᱭᱟᱹ ᱜᱮ ᱡᱳᱨ ᱥᱮ ᱡᱳᱨ ᱠᱟᱛᱷᱟ ᱵᱚᱞᱮ ᱢᱮᱱ ᱦᱩᱭᱩᱜ ᱠᱟᱱᱟ ᱟᱯᱮ ᱴᱷᱮᱡ᱾ ᱟᱫᱚ ᱢᱟ ᱟᱢ ᱪᱮᱫ ᱮᱢ ᱢᱮᱱᱮᱫ ᱠᱟᱱ ᱛᱟᱞᱟᱝᱟ ᱟᱨ ᱡᱟᱦᱟᱱᱟᱜ ᱠᱚ? ᱤᱧ ᱱᱚᱣᱟ ᱜᱤᱧ ᱟᱯᱮᱧ ᱞᱟᱹᱭ ᱟᱯᱮ ᱠᱟᱱᱟ, ᱡᱮ ᱵᱟᱦᱨᱮ ᱠᱷᱚᱡ ᱠᱚ ᱦᱤᱡᱩᱜ ᱠᱟᱱᱟ ᱟᱨ ᱱᱚᱰᱮ ᱚᱞ ᱪᱤᱠᱤ ᱠᱚ ᱯᱨᱚᱪᱟᱨ ᱫᱟ, ᱟᱨ ᱱᱚᱰᱮᱱ ᱠᱚ ᱦᱚᱲ ᱦᱚᱸᱠᱚ ᱞᱟᱹᱭ ᱟᱠᱟᱫ ᱠᱚᱣᱟ, ᱟᱨ ᱱᱩᱠᱩ ᱫᱚᱠᱚ ᱞᱟᱹᱭ ᱟᱠᱟᱫ ᱠᱚᱣᱟ ᱡᱮ ᱱᱚᱣᱟ ᱫᱚ ᱟᱵᱚᱣᱟᱜ ᱠᱟᱱᱟ ᱟᱨ ᱱᱚᱣᱟ ᱛᱮᱜᱮ ᱟᱵᱚᱣᱟᱜ ᱱᱚᱣᱟ ᱥᱟᱱᱛᱟᱞᱤ ᱯᱟᱹᱨᱥᱤ ᱫᱚ ᱚᱞᱚᱜᱼᱟ ᱥᱮ ᱯᱟᱲᱦᱟᱜᱼᱟ᱾ ᱢᱮᱱᱠᱷᱟᱱ ᱱᱚᱣᱟᱛᱮ ᱛᱤᱱᱟᱹᱜ ᱥᱚᱴᱷᱤᱠ ᱚᱞᱚᱜ ᱠᱟᱱᱟ, ᱛᱤᱱᱟᱹᱜ ᱥᱚᱦᱤ ᱚᱞᱚᱜ ᱠᱟᱱᱟ, ᱱᱚᱣᱟ ᱫᱚ ᱟᱹᱰᱤ ᱟᱭᱢᱟ ᱦᱚᱲ ᱜᱮ ᱵᱟᱠᱚ ᱵᱟᱰᱟᱭᱟ᱾ ᱟᱨ ᱚᱠᱚᱭ ᱵᱟᱭ ᱵᱟᱰᱟᱭ, ᱩᱱᱤ ᱦᱚᱸᱭ ᱢᱮᱱᱮᱫ ᱠᱟᱱᱟ ᱱᱚᱣᱟ ᱫᱚ ᱟᱵᱚᱣᱟᱜ ᱠᱟᱱᱟ, ᱱᱚᱣᱟ ᱫᱚ ᱟᱵᱚᱣᱟᱜ ᱞᱤᱯᱤ ᱠᱟᱱᱟ, ᱱᱚᱣᱟ ᱫᱚ ᱥᱚᱝᱵᱤᱫᱷᱟᱱ ᱨᱮ ᱟᱴᱷᱣᱤ ᱚᱱᱩᱥᱩᱪᱤ ᱨᱮ ᱥᱮᱞᱮᱫ ᱮᱱᱟ, ᱟᱨ ᱱᱚᱣᱟ ᱫᱚ ᱱᱚᱣᱟ ᱛᱮᱜᱮ ᱯᱟᱲᱦᱟᱜ ᱦᱩᱭᱩᱜᱼᱟ, ᱱᱚᱝᱠᱟ ᱠᱚ ᱢᱮᱱᱮᱫ ᱠᱟᱱᱟ᱾ ᱢᱮᱱᱠᱷᱟᱱ ᱱᱩᱠᱩ ᱠᱚ ᱦᱚᱲ ᱫᱚ ᱡᱟ ᱩᱰᱤᱡ ᱠᱚ ᱯᱟᱲᱦᱟᱣ ᱠᱟᱫᱟ, ᱟᱨ ᱱᱩᱠᱩ ᱫᱚ ᱱᱚᱣᱟ ᱚᱞ ᱪᱤᱠᱤ ᱞᱤᱯᱤ ᱛᱮᱜᱮ ᱠᱚ ᱯᱟᱲᱦᱟᱣ ᱠᱟᱫᱟ, ᱚᱠᱟ ᱫᱚ ᱱᱚᱰᱮ ᱠᱚ ᱚᱞ ᱦᱚᱪᱚᱭᱮᱫ ᱠᱚᱣᱟ, ᱚᱱᱮ ᱯᱚᱭᱥᱟ ᱮᱢ ᱠᱟᱛᱮᱫ, ᱯᱚᱭᱥᱟ ᱠᱚ ᱠᱚᱭᱮᱫ ᱠᱚᱣᱟ᱾ ᱟᱨ ᱱᱚᱣᱟ ᱫᱚ ᱟᱢ ᱦᱚᱭ ᱢᱮᱴᱨᱤᱠ ᱮᱢ ᱯᱟᱥ ᱠᱮᱫᱟ ᱥᱮ ᱤᱱᱴᱟᱨᱮᱢ ᱯᱟᱥ ᱫᱟ, ᱱᱚᱝᱠᱟ ᱠᱟᱛᱮᱫ ᱠᱚ ᱤᱭᱟᱹᱭᱮᱫ ᱠᱚᱣᱟ, ᱢᱮᱛᱟ ᱠᱚ ᱠᱟᱱᱟ᱾ ᱦᱮᱸ, ᱟᱨ ᱟᱵᱚ ᱱᱚᱰᱮᱱ ᱠᱚ ᱦᱚᱲ ᱞᱚᱵᱽ ᱞᱟᱞᱪᱤ ᱠᱚ ᱮᱢᱟ ᱠᱚ ᱠᱟᱱᱟ ᱡᱮ ᱟᱢ ᱫᱚ ᱱᱚᱠᱨᱤᱢ ᱧᱟᱢᱟ, ᱦᱚᱸᱜᱼᱚᱭ ᱱᱚᱣᱟᱢ ᱪᱮᱫ ᱞᱮᱠᱷᱟᱡ ᱜᱮ, ᱚᱞ ᱪᱤᱠᱤᱢ ᱪᱮᱫ ᱞᱮᱠᱷᱟᱡ ᱜᱮ ᱟᱢ ᱫᱚ ᱱᱚᱠᱨᱤᱢ ᱧᱟᱢᱟ᱾ ᱟᱨ ᱱᱚᱣᱟ ᱠᱷᱟᱹᱛᱤᱨ ᱛᱮ ᱩᱱᱠᱩ ᱦᱚᱸ ᱞᱚᱵᱽ ᱦᱮᱡ ᱟᱠᱚ ᱠᱟᱱᱟ, ᱱᱚᱠᱨᱤ ᱪᱟᱹᱠᱨᱤ ᱞᱟᱹᱜᱤᱫ, ᱱᱚᱠᱨᱤ ᱪᱟᱹᱠᱨᱤ ᱥᱟᱱᱟᱭᱮᱫ ᱠᱚᱣᱟ, ᱪᱮᱫ ᱞᱮᱠᱟᱛᱮ ᱯᱚᱭᱥᱟ ᱨᱳᱡᱽᱜᱟᱨ ᱦᱩᱭᱩᱜᱼᱟ, ᱚᱱᱟ ᱠᱷᱟᱹᱛᱤᱨ ᱛᱮ ᱩᱱᱠᱩ ᱠᱚ ᱟᱸᱜᱚᱪᱮᱫ ᱠᱟᱱᱟ, ᱦᱮᱸ, ᱟᱵᱚᱣᱟᱜ ᱞᱤᱯᱤ ᱠᱟᱱᱟ ᱟᱨ ᱪᱮᱫ ᱦᱩᱭᱩᱜᱼᱟ, ᱟᱨ ᱚᱱᱟ ᱞᱮᱠᱟ ᱛᱮᱠᱚ ᱪᱮᱫ ᱮᱫ ᱠᱟᱱᱟ᱾ ᱟᱨ ᱱᱚᱝᱠᱟ ᱞᱮᱠᱟᱛᱮ ᱟᱭᱢᱟ ᱦᱚᱲ ᱯᱚᱭᱥᱟ ᱠᱚ ᱞᱩᱴ ᱟᱠᱟᱫ ᱠᱚᱣᱟ, ᱟᱨ ᱱᱤᱛ ᱦᱟᱹᱵᱤᱡ ᱚᱠᱚᱭ ᱜᱮ ᱱᱚᱠᱨᱤ ᱵᱟᱠᱚ ᱧᱟᱢ ᱠᱟᱫᱟ ᱱᱚᱣᱟ ᱚᱞ ᱪᱤᱠᱤ ᱞᱤᱯᱤ ᱛᱮ᱾ ᱟᱨ ᱱᱚᱣᱟ ᱚᱞ ᱪᱤᱠᱤ ᱞᱤᱯᱤ ᱛᱮ ᱱᱚᱠᱨᱤ ᱧᱟᱢ ᱨᱮᱭᱟᱜ ᱡᱟᱦᱟᱱ ᱚᱱᱠᱟᱱ ᱤᱭᱟᱹ ᱜᱮ ᱵᱟᱹᱱᱩᱜᱼᱟ, ᱵᱚᱞᱮ ᱚᱯᱥᱟᱱ ᱜᱮ ᱵᱟᱹᱱᱩᱜᱼᱟ᱾ ᱪᱤᱠᱟᱛᱮ ᱟᱢᱮᱢ ᱧᱟᱢᱟ? ᱱᱚᱰᱮ ᱢᱟᱦᱟᱥᱚᱭ ᱵᱮᱱᱟᱜ ᱞᱟᱹᱜᱤᱫ ᱫᱚ ᱟᱢ ᱵᱤᱭᱮᱰ ᱦᱩᱭᱩᱜ ᱛᱟᱢᱟ, ᱴᱤᱴᱤᱥᱤ ᱦᱩᱭᱩᱜ ᱛᱟᱢᱟ᱾ ᱢᱮᱱᱠᱷᱟᱱ ᱱᱚᱰᱮ ᱫᱚ ᱵᱤᱱᱟᱹ ᱴᱤᱴᱤᱥᱤ, ᱵᱤᱱᱟᱹ ᱵᱤᱭᱮᱰ ᱛᱮ ᱫᱚ ᱪᱮᱫ ᱞᱮᱠᱟᱛᱮᱢ ᱦᱩᱭᱩᱜᱼᱟ? ᱟᱭᱢᱟ ᱵᱤᱭᱮᱰ ᱣᱟᱞᱟ ᱠᱚᱲᱟ ᱢᱮᱱᱟᱜ ᱠᱚᱣᱟ, ᱴᱤᱴᱤᱥᱤ ᱣᱟᱞᱟ ᱠᱚᱲᱟ ᱢᱮᱱᱟᱜ ᱠᱚᱣᱟ, ᱱᱤᱛ ᱦᱟᱹᱵᱤᱡ ᱩᱱᱠᱩ ᱱᱚᱠᱨᱤ ᱵᱟᱠᱚ ᱧᱟᱢ ᱠᱟᱫᱟ ᱢᱟᱦᱟᱥᱚᱭ᱾ ᱟᱨ ᱱᱚᱜᱼᱚᱭ ᱵᱚᱞᱮ ᱚᱞ ᱪᱤᱠᱤ ᱛᱮ ᱯᱟᱲᱦᱟᱣ ᱠᱟᱛᱮ ᱩᱱᱟᱹᱜ ᱩᱥᱟᱹᱨᱟ ᱦᱩᱭᱩᱜ ᱠᱟᱱ, ᱱᱚᱣᱟ ᱫᱚ ᱚᱠᱟ ᱞᱮᱠᱟ? ᱟᱫᱚ ᱱᱚᱣᱟ ᱜᱮ ᱦᱩᱫᱤᱥ ᱟᱨ ᱜᱟᱱᱰᱚᱱ ᱛᱟᱵᱚᱱ ᱯᱮ ᱵᱚᱭᱦᱟ ᱟᱨ ᱢᱤᱥᱨᱟ ᱠᱚ᱾ ᱡᱩᱫᱤ ᱱᱚᱣᱟ ᱡᱷᱟᱹᱞᱤ ᱨᱮᱯᱮ ᱯᱟᱲᱟᱣ ᱞᱮᱱᱠᱷᱟᱡ, ᱟᱯᱮ ᱦᱚᱸ ᱱᱚᱝᱠᱟ ᱯᱚᱭᱥᱟ ᱠᱚ ᱞᱩᱴ ᱯᱮᱭᱟ ᱟᱨ ᱚᱱᱟ ᱡᱟᱢᱥᱮᱫᱽᱯᱩᱨ ᱵᱳᱨᱰ ᱨᱮᱭᱟᱜ ᱥᱟᱨᱴᱤᱯᱷᱤᱠᱮᱴ ᱠᱚ ᱮᱢᱟ ᱯᱮᱭᱟ ᱟᱨ ᱚᱱᱠᱟ ᱠᱟᱛᱮ ᱟᱯᱮ ᱯᱚᱭᱥᱟ ᱠᱚ ᱞᱩᱴᱩᱡ ᱯᱮᱭᱟ᱾ ᱟᱫᱚ ᱱᱚᱣᱟ ᱠᱷᱚᱡ ᱥᱟᱵᱫᱷᱟᱱ ᱛᱟᱦᱮᱱ ᱯᱮ ᱟᱨ ᱱᱚᱣᱟ ᱠᱚ ᱤᱭᱟᱹ ᱨᱮ ᱟᱞᱚ ᱯᱮ ᱯᱷᱟᱸᱥᱟᱜᱼᱟ᱾ ᱱᱚᱣᱟ ᱠᱷᱚᱡ ᱦᱩᱸᱥᱤᱭᱟᱹᱨ ᱨᱮ ᱛᱟᱦᱮᱱ ᱛᱟᱵᱚᱱ ᱯᱮ᱾ ᱱᱚᱣᱟ ᱜᱮ ᱤᱧ ᱟᱯᱮᱧ ᱱᱮᱦᱚᱨ ᱟᱯᱮ ᱠᱟᱱᱟ᱾ ᱟᱨ ᱥᱟᱶᱛᱮ ᱱᱚᱣᱟ ᱚᱠᱟ ᱚᱞ ᱪᱤᱠᱤ ᱠᱟᱱᱟ, ᱱᱚᱣᱟ ᱫᱚ ᱡᱳᱨᱛᱟᱞ ᱟᱨ ᱵᱤᱨᱳᱫᱷ ᱛᱮᱜᱮ ᱦᱩᱭᱩᱜ ᱛᱟᱵᱚᱱᱟ᱾ ᱪᱮᱫᱟᱜ ᱡᱮ ᱱᱚᱣᱟ ᱵᱟᱵᱚᱱ ᱵᱤᱨᱳᱫᱷ ᱞᱮᱠᱷᱟᱡ, ᱱᱚᱰᱮ ᱠᱚ ᱟᱹᱜᱩ ᱞᱮᱠᱷᱟᱡ ᱟᱹᱰᱤ ᱢᱩᱥᱠᱤᱞ ᱦᱩᱭᱩᱜ ᱛᱟᱵᱚᱱᱟ᱾ ᱚᱠᱟ ᱫᱚ ᱥᱟᱱᱛᱟᱞᱤ ᱯᱟᱹᱨᱥᱤ ᱟᱫᱷᱟᱨ ᱛᱮ ᱞᱤᱯᱤ ᱦᱩᱭᱩᱜ ᱡᱟᱹᱨᱩᱲ ᱠᱟᱱᱟ, ᱚᱱᱠᱟ ᱫᱚ ᱱᱚᱣᱟ ᱞᱤᱯᱤ ᱫᱚ ᱵᱟᱹᱱᱩᱜᱼᱟ᱾ ᱢᱮᱱ ᱡᱚᱝ ᱫᱚ ᱵᱚᱞᱮ ᱱᱚᱰᱮ ᱥᱟᱱᱛᱟᱞ ᱯᱟᱨᱜᱟᱱᱟ ᱨᱮᱭᱟᱜ ᱚᱠᱟ ᱱᱚᱰᱮ ᱟᱞᱮᱭᱟᱜ ᱵᱷᱟᱥᱟ ᱢᱮᱱᱟᱜᱼᱟ, ᱵᱷᱟᱥᱟ ᱟᱫᱷᱟᱨᱤᱛ ᱞᱤᱯᱤ ᱦᱩᱭᱩᱜ ᱡᱟᱹᱨᱩᱲ ᱠᱟᱱᱟ, ᱢᱮᱱᱠᱷᱟᱱ ᱟᱞᱮᱭᱟᱜ ᱱᱚᱰᱮ ᱵᱷᱟᱥᱟ ᱟᱫᱷᱟᱨᱤᱛ ᱞᱤᱯᱤ ᱫᱚ ᱵᱟᱝ ᱦᱩᱭᱩᱜ ᱠᱟᱱᱟ᱾ ᱪᱮᱫᱟᱜ ᱥᱮ ᱱᱚᱣᱟ ᱫᱚ ᱯᱩᱥᱴᱟᱹᱣ ᱯᱩᱥᱴᱟᱹᱣ ᱵᱟᱝ ᱚᱞ ᱨᱟᱠᱟᱵ ᱠᱟᱱᱟ, ᱚᱱᱟ ᱤᱭᱟᱹ ᱛᱮᱜᱮ ᱱᱚᱣᱟ ᱫᱚ ᱟᱞᱮ ᱯᱩᱨᱟᱹ ᱡᱳᱨ ᱵᱤᱨᱳᱫᱷ ᱦᱩᱭᱩᱜ ᱠᱟᱱᱟ᱾ ᱟᱨ ᱵᱤᱨᱳᱫᱷ ᱨᱮᱜᱮ ᱞᱮ ᱛᱟᱦᱮᱱᱟ ᱛᱤᱱ ᱦᱟᱹᱵᱤᱡ ᱱᱚᱣᱟ ᱵᱟᱞᱮ ᱚᱪᱚᱜᱟ᱾ ᱟᱨ ᱥᱟᱶᱛᱮ ᱡᱚᱵᱚᱨ ᱡᱟᱹᱥᱛᱤ ᱚᱸᱰᱮ ᱠᱚ ᱟᱹᱜᱩᱭᱮᱫ ᱠᱟᱱᱟ, ᱟᱨ ᱚᱠᱟ ᱫᱚ ᱥᱚᱨᱠᱟᱨᱤ ᱚᱯᱷᱤᱥ ᱠᱚᱨᱮ ᱠᱚ ᱚᱞ ᱠᱟᱫᱟ ᱥᱮ ᱱᱤᱛᱚᱜ ᱯᱳᱥᱴᱟᱨ ᱠᱚᱠᱚ ᱞᱟᱜᱟᱣ ᱠᱟᱫᱟ, ᱚᱱᱟ ᱦᱚᱸ ᱡᱮᱢᱚᱱ ᱥᱚᱨᱠᱟᱨᱮ ᱚᱪᱚᱜᱽ ᱢᱟ᱾ ᱟᱨ ᱡᱩᱫᱤ ᱵᱟᱭ ᱚᱪᱚᱜᱽ ᱠᱷᱟᱡ, ᱡᱩᱫᱤ ᱱᱚᱰᱮᱭ ᱟᱹᱜᱩ ᱨᱮᱜᱮᱭ ᱛᱟᱦᱮᱱ ᱠᱷᱟᱡ, ᱟᱞᱮ ᱚᱱᱟ ᱨᱮᱭᱟᱜ ᱦᱚᱸ ᱤᱭᱟᱹ ᱞᱮ ᱵᱟᱰᱟᱭ ᱜᱮᱭᱟ᱾ ᱟᱨ ᱥᱟᱶᱛᱮ ᱱᱤᱛᱚᱜ ᱚᱠᱟ ᱱᱤᱛᱚᱜ ᱤᱡ ᱥᱚᱨᱠᱟᱨ, ᱡᱷᱟᱲᱠᱷᱚᱸᱰ ᱥᱚᱨᱠᱟᱨ, ᱚᱠᱟ ᱫᱚ ᱱᱚᱰᱮ ᱥᱟᱱᱛᱟᱞ ᱯᱟᱨᱜᱟᱱᱟ ᱠᱷᱚᱡ ᱵᱷᱳᱴ ᱦᱟᱛᱟᱣ ᱠᱟᱛᱮ ᱟᱡ ᱮ ᱡᱤᱛᱟᱹᱜ ᱠᱟᱱᱟ ᱟᱨ ᱢᱩᱠᱷᱭᱚ ᱢᱚᱱᱛᱨᱤ ᱵᱮᱱᱟᱣ ᱠᱟᱱᱟ, ᱟᱨ ᱡᱩᱫᱤ ᱱᱚᱰᱮᱱ ᱦᱚᱲᱟᱜ ᱵᱷᱳᱴ ᱮ ᱦᱟᱛᱟᱣᱟ ᱟᱨ ᱱᱚᱰᱮᱱ ᱦᱚᱲᱟᱜ ᱵᱟᱭ ᱟᱸᱡᱚᱢᱟ, ᱱᱚᱰᱮᱱ ᱦᱚᱲᱟᱜ ᱞᱮᱠᱟ ᱵᱟᱭ ᱠᱟᱹᱢᱤᱭᱟ, ᱛᱚᱵᱮ ᱱᱚᱣᱟ ᱫᱚ ᱛᱟᱭᱚᱢ ᱫᱟᱨᱟᱢ ᱟᱞᱮ ᱦᱚᱸ ᱱᱚᱣᱟ ᱪᱮᱫ ᱞᱮᱠᱟᱛᱮ ᱱᱚᱰᱮ ᱠᱷᱚᱡ ᱞᱮ ᱞᱟᱜᱟᱭᱮᱭᱟ, ᱚᱱᱟ ᱠᱚ ᱨᱮᱭᱟᱜ ᱞᱮ ᱠᱩᱨᱩᱢᱩᱴᱩᱭᱟ᱾ ᱟᱨ ᱱᱚᱰᱮ ᱠᱷᱚᱡ ᱡᱮᱢᱚᱱ ᱵᱷᱳᱴ ᱨᱮᱦᱚᱸ ᱵᱟᱭ ᱛᱤᱸᱜᱩᱜ ᱢᱟ, ᱪᱮᱫᱟᱜ ᱡᱮ ᱚᱱᱛᱮᱱ ᱦᱚᱲᱟᱜ ᱚᱱᱮ ᱡᱟᱢᱥᱮᱫᱽᱯᱩᱨ ᱥᱮ ᱩᱲᱤᱥᱥᱟ ᱚᱱᱛᱮ ᱠᱷᱚᱡ ᱜᱮᱭ ᱛᱤᱸᱜᱩᱜ ᱢᱟ᱾ ᱪᱮᱫᱟᱜ ᱡᱮ ᱚᱱᱛᱮᱱ ᱦᱚᱲᱟᱜ ᱚᱱᱟ ᱚᱞᱪᱤᱠᱤ ᱟᱹᱜᱩᱭᱮᱫᱟ ᱱᱚᱰᱮ, ᱟᱨ ᱱᱚᱰᱮᱱ ᱦᱚᱲᱟᱜ ᱚᱠᱟ ᱫᱮᱣᱱᱟᱜᱽᱨᱤ ᱞᱤᱯᱤ ᱛᱮ ᱯᱟᱲᱦᱟᱣ ᱪᱟᱞᱟᱜ ᱠᱟᱱᱟ, ᱚᱱᱟ ᱵᱚᱱᱫ ᱞᱟᱹᱜᱤᱫ ᱮ ᱠᱩᱨᱩᱢᱩᱴᱩᱭᱮᱫᱟ᱾ ᱢᱮᱱᱠᱷᱟᱱ ᱱᱚᱣᱟ ᱫᱚ ᱟᱞᱮ ᱵᱟᱞᱮ ᱠᱩᱥᱤᱭᱟᱜ ᱠᱟᱱᱟ᱾ ᱚᱱᱛᱮᱱ ᱦᱚᱲᱟᱜ ᱵᱷᱳᱴ ᱜᱮᱭ ᱦᱟᱛᱟᱣ ᱟᱨ ᱚᱱᱛᱮ ᱠᱷᱚᱡ ᱜᱮᱭ ᱛᱤᱸᱜᱩᱜ ᱢᱟ, ᱱᱚᱣᱟ ᱜᱮ ᱟᱞᱮᱭᱟᱜ ᱱᱮᱦᱚᱨ ᱫᱚ ᱠᱟᱱᱟ᱾ ᱟᱫᱚ ᱱᱚᱣᱟ ᱵᱷᱤᱰᱤᱭᱳ ᱨᱮ ᱱᱚᱣᱟ ᱤᱧ ᱢᱮᱱ ᱠᱮᱫᱟ, ᱟᱨ ᱥᱟᱶᱛᱮ ᱢᱟ ᱱᱚᱰᱮ ᱜᱮ ᱱᱚᱣᱟ ᱵᱷᱤᱰᱤᱭᱳ ᱫᱚᱞᱤᱧ ᱢᱩᱪᱟᱹᱫᱮᱫ ᱠᱟᱱᱟ᱾